ᱚᱞ᱾ ᱚᱠ, ᱚᱡ, ᱚᱢ, ᱚᱣ, ᱚᱥ, ᱚᱦ, ᱚᱧ, ᱚᱨ, ᱚᱪ, ᱚᱛ, ᱚᱬ, ᱚᱭ, ᱚᱯ, ᱚᱰ, ᱚᱱ, ᱚᱲ, ᱚᱴ, ᱚᱯ, ᱚᱝ, ᱚᱦ᱾ ᱚ, ᱚᱛ, ᱚᱜ, ᱚᱝ, ᱚᱞ ᱠᱷᱚᱱ ᱚᱦ ᱫᱷᱟᱹᱵᱤᱡ ᱥᱮ ᱚᱦᱚ ᱫᱷᱟᱹᱵᱤᱡ, ᱱᱚᱣᱟ ᱫᱚ ᱡᱚᱛᱚ ᱜᱮ ᱵᱟᱰᱟᱭ ᱞᱟᱹᱠᱛᱤᱜ ᱠᱟᱱᱟ᱾ ᱮᱱᱠᱷᱟᱱ ᱫᱚ ᱱᱚᱛᱮ ᱟᱞᱜᱟ ᱟᱵᱚ ᱵᱩᱡᱷᱟᱹᱣ ᱟᱨ ᱯᱟᱲᱦᱟᱣ, ᱟᱵᱚ ᱡᱟᱦᱟᱸ ᱞᱮᱠᱟ ᱨᱮᱜᱮ ᱚ ᱠᱷᱚᱱ ᱚᱦ ᱫᱷᱟᱹᱵᱤᱡ ᱯᱟᱲᱦᱟᱣ ᱟᱨ ᱚᱞ ᱴᱷᱟᱢ ᱴᱷᱟᱢ, ᱦᱮᱸ ᱥᱮ, ᱱᱚᱣᱟ ᱫᱚ ᱱᱤᱦᱟᱹᱛ ᱜᱮ ᱞᱟᱹᱠᱛᱤᱜ ᱠᱟᱱᱟ᱾ ᱛᱚᱵᱮ ᱢᱤᱫ ᱫᱷᱟᱣ ᱵᱚ ᱯᱟᱲᱦᱟᱣ ᱠᱟᱜ ᱞᱮᱜᱮ, ᱤᱱᱟᱹ ᱯᱚᱨᱮ ᱱᱚᱰᱮ ᱵᱚ ᱧᱮᱞᱟ᱾ ᱚ, ᱚᱛ, ᱚᱜ, ᱚᱝ, ᱚᱞ, ᱟ, ᱟᱛ, ᱟᱡ, ᱟᱢ, ᱟᱣ, ᱤ, ᱤᱥ, ᱤᱦ, ᱤᱧ, ᱤᱨ, ᱩ, ᱩᱪ, ᱩᱫ, ᱩᱬ, ᱩᱭ, ᱮ, ᱮᱯ, ᱮᱰ, ᱮᱱ, ᱮᱲ, ᱚ, ᱚᱴ, ᱚᱯ, ᱚᱝ, ᱚᱦ, ᱢᱩ ᱴᱩᱰᱟᱹᱜ, ᱜᱟᱹᱦᱞᱟᱹ ᱴᱩᱰᱟᱹᱜ, ᱨᱮᱞᱟ, ᱯᱷᱟᱨᱠᱟ, ᱚᱦᱚᱫ᱾ ᱱᱚᱣᱟ ᱢᱟ ᱵᱟᱰᱟᱭ ᱜᱮᱭᱟ ᱵᱚᱱ, ᱦᱮᱸ ᱥᱮ? ᱟᱨ ᱡᱩᱫᱤ ᱵᱟᱝ ᱵᱚ ᱵᱟᱰᱟᱭᱟ, ᱮᱱᱠᱷᱟᱱ ᱫᱚ ᱪᱮᱫᱚᱜ ᱟᱵᱚ, ᱮᱱᱠᱷᱟᱱ ᱮᱱᱛᱮ ᱱᱚᱣᱟ ᱵᱚ ᱴᱷᱤᱠᱟᱹ ᱫᱟᱲᱮᱭᱟᱜᱼᱟ᱾ ᱮᱱᱠᱷᱟᱱ ᱪᱚᱞᱚ, ᱨᱟᱦᱟ ᱟᱲᱟᱝ ᱦᱩᱭᱩᱜ ᱠᱟᱱᱟ, ᱚ ᱠᱟᱱ ᱛᱟᱵᱚᱱᱟ, ᱟ ᱠᱟᱱᱟ, ᱤ ᱠᱟᱱᱟ, ᱩ ᱠᱟᱱᱟ, ᱮ ᱠᱟᱱᱟ, ᱳ ᱠᱟᱱᱟ᱾ ᱱᱚᱣᱟ ᱠᱚ, ᱦᱮᱸ ᱥᱮ, ᱟᱨ ᱱᱚᱣᱟ ᱡᱟᱦᱟᱸ ᱛᱤᱱᱟᱹᱜ ᱜᱮ ᱠᱮᱪᱮᱫ ᱟᱲᱟᱝ, ᱱᱚᱣᱟ ᱡᱟᱦᱟᱸ ᱵᱚ ᱢᱮᱱᱮᱜᱼᱟ, ᱱᱚᱣᱟ ᱠᱚ ᱞᱟᱜᱟᱣ ᱠᱟᱛᱮ ᱚᱠᱟ ᱞᱮᱠᱟ ᱟᱲᱟᱝᱚᱜ ᱠᱟᱱᱟ, ᱧᱮᱞᱮᱜᱼᱟ ᱵᱚ᱾ ᱚ ᱛᱮᱵᱚ ᱧᱮᱞᱟ, ᱚ ᱟᱨ ᱚᱛ, ᱱᱚᱣᱟ ᱪᱮᱫ ᱦᱩᱭᱩᱜ ᱠᱟᱱᱟ? ᱚ, ᱚᱛ, ᱪᱮᱫ ᱦᱩᱭᱱᱟ? ᱚᱛ᱾ ᱢᱮᱱᱠᱷᱟᱱ ᱱᱚᱣᱟ ᱫᱚ ᱦᱩᱭᱩᱜ ᱠᱟᱱᱟ ᱛᱚ ᱫᱚ ᱵᱟᱝ ᱠᱟᱱᱟ, ᱱᱚᱣᱟ ᱫᱚ ᱚᱛ ᱠᱟᱱᱟ᱾ ᱛᱚ ᱞᱟᱹᱜᱤᱫ ᱫᱚ ᱪᱮᱫ ᱪᱤᱠᱟᱹ ᱦᱩᱭᱩᱜᱼᱟ? ᱚ ᱟᱨ ᱚᱛ, ᱚᱛ ᱦᱩᱭᱱᱟ, ᱮᱱᱠᱷᱟᱱ ᱱᱚᱣᱟ ᱡᱩᱫᱤ ᱟᱢ ᱚᱛ ᱮᱢ ᱞᱟᱦᱟᱭᱟ, ᱚᱢ ᱯᱚᱨᱮᱭᱟ, ᱮᱱᱠᱷᱟᱱ ᱫᱚ ᱱᱚᱣᱟ ᱫᱚ ᱦᱩᱭᱮᱱ ᱛᱟᱢᱟ ᱛᱚ᱾ ᱛᱚᱵᱮᱱᱟ ᱛᱚ ᱦᱩᱭᱩᱜ ᱠᱟᱱᱟ᱾ ᱚ, ᱚᱛ, ᱱᱚᱣᱟ ᱦᱩᱭᱱᱟ ᱚᱛ, ᱱᱚᱣᱟ ᱦᱩᱭᱱᱟ ᱛᱚ, ᱚᱛ, ᱚ, ᱛᱚ᱾ ᱦᱮᱸ ᱥᱮ? ᱤᱱᱟᱹ ᱯᱚᱨᱮ ᱚᱱᱠᱟᱜᱮ ᱚ ᱧᱮᱞᱮᱜᱼᱟ ᱵᱚᱱ᱾ ᱚ, ᱚᱜ᱾ ᱪᱮᱫ ᱦᱩᱭᱱᱟ? ᱱᱚᱣᱟ ᱦᱩᱭᱱᱟ ᱚᱜ᱾ ᱦᱮᱸ ᱥᱮ? ᱱᱚᱣᱟ ᱦᱩᱭᱩᱜ ᱠᱟᱱᱟ ᱚᱜ᱾ ᱤᱱᱟᱹ ᱯᱚᱨᱮ ᱡᱩᱫᱤ ᱚᱜ ᱞᱟᱦᱟᱭᱟᱵᱚ, ᱚ ᱯᱚ ᱯᱚᱨᱮᱭᱟ, ᱮᱱᱠᱷᱟᱱ ᱫᱚ ᱱᱚᱣᱟ ᱦᱩᱭᱱᱟ ᱜᱚ, ᱜᱚ ᱦᱩᱭᱱᱟ᱾ ᱢᱮᱱᱠᱷᱟᱱ ᱱᱚᱣᱟ ᱡᱩᱫᱤ ᱞᱟᱹᱭᱟ ᱵᱚᱱ, ᱪᱮᱫᱟᱜ ᱱᱚᱣᱟ ᱫᱚ ᱚᱜᱽ ᱵᱟᱝ ᱦᱩᱭᱱᱟ? ᱚᱜᱽ ᱫᱚ ᱵᱟᱝ ᱦᱩᱭᱩᱜ ᱠᱟᱱᱟ᱾ ᱚᱜᱽ ᱡᱩᱫᱤ ᱯᱟᱲᱦᱟᱣ ᱞᱟᱹᱜᱤᱫᱟᱢ, ᱮᱱᱠᱷᱟᱱ ᱫᱚ ᱚᱦᱚᱫ ᱞᱟᱜᱟᱣ ᱢᱮ, ᱮᱱᱠᱷᱟᱱ ᱫᱚ ᱦᱩᱭᱱᱟ ᱚᱜᱽ᱾ ᱟᱨ ᱚᱦᱚᱫ ᱡᱩᱫᱤ ᱵᱟᱝᱟ, ᱮᱱᱠᱷᱟᱱ ᱚᱱᱟ ᱫᱚ ᱚᱜ ᱠᱟᱱᱟ᱾ ᱱᱚᱣᱟ ᱢᱟ ᱚᱜ ᱠᱟᱱ ᱛᱟᱵᱚᱱᱟ, ᱦᱮᱸ ᱥᱮ? ᱚᱜᱽ ᱪᱤᱠᱟᱹᱛᱮ ᱦᱩᱭᱩᱜᱼᱟ? ᱜᱚ ᱪᱤᱠᱟᱹᱛᱮ ᱦᱩᱭᱩᱜᱼᱟ? ᱵᱟᱝ ᱠᱟᱱᱟ᱾ ᱜᱚ ᱫᱚ ᱦᱩᱭᱩᱜ ᱠᱟᱱᱟ ᱱᱚᱜᱼᱚᱭ ᱚᱜ, ᱚ, ᱜᱚ᱾ ᱱᱚᱣᱟ ᱫᱚ ᱦᱩᱭᱱᱟ ᱚᱜ ᱠᱟᱱᱟ᱾ ᱤᱱᱟᱹ ᱯᱚᱨᱮ ᱚ, ᱚᱝ᱾ ᱦᱮᱸ ᱥᱮ, ᱪᱮᱫ ᱦᱩᱭᱩᱜ ᱠᱟᱱᱟ? ᱱᱚᱜᱼᱚ ᱱᱚᱣᱟ ᱛᱮᱵᱚ ᱟᱹᱭᱩᱨᱮᱜᱼᱟ, ᱞᱟᱦᱟ ᱫᱷᱮᱭᱟᱱ ᱛᱮᱵᱚ ᱧᱮᱞᱟ, ᱱᱚᱜᱼᱚᱭ ᱫᱟᱨᱟ᱾ ᱚ ᱛᱮ ᱧᱮᱞ ᱠᱮᱜᱼᱟ ᱵᱚ, ᱤᱱᱟᱹ ᱯᱚᱨᱮ ᱚ ᱛᱮᱜᱮ ᱱᱚᱣᱟ ᱦᱚᱸ, ᱚ ᱛᱮᱜᱮ ᱱᱚᱣᱟ ᱦᱚᱸ, ᱚ ᱛᱮᱜᱮ, ᱡᱚᱛᱚ ᱚ ᱛᱮᱜᱮ ᱯᱩᱨᱟᱹᱣᱟ᱾ ᱦᱮᱸ ᱥᱮ, ᱚᱠᱟ ᱞᱮᱠᱟ ᱟᱲᱟᱝᱚᱜ ᱠᱟᱱᱟ, ᱡᱚᱛᱚ ᱢᱤᱢᱤᱫᱴᱮᱱ ᱠᱟᱛᱮ ᱵᱚ ᱧᱮᱞᱟ᱾ ᱦᱮᱸ ᱥᱮ, ᱛᱚᱵᱮ ᱧᱮᱞ ᱞᱮᱜᱮ ᱵᱚ ᱱᱚᱜᱼᱚᱭ ᱚ, ᱚᱝ, ᱪᱮᱫ ᱦᱩᱭᱱᱟ? ᱚᱝ᱾ ᱤᱱᱟᱹ ᱯᱚᱨᱮ ᱚᱝ ᱡᱩᱫᱤ ᱵᱚ ᱞᱟᱦᱟᱭᱟ, ᱚ ᱵᱚ ᱯᱚᱨᱮᱭᱟ, ᱪᱮᱫ ᱦᱩᱭᱩᱜ ᱠᱟᱱᱟ? ᱚᱝ, ᱚ, ᱝᱚ᱾ ᱚᱝ, ᱚ, ᱝᱚ᱾ ᱚ, ᱚᱝ, ᱚᱝ᱾ ᱱᱚᱰᱮ ᱵᱚ ᱧᱮᱞ ᱠᱟᱜ ᱞᱮᱭᱟ, ᱚ, ᱚᱛ, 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 ᱚ, ᱛᱚ᱾ ᱚ, ᱚᱜ, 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 ᱚ, ᱜᱚ᱾ ᱚ, ᱚᱝ, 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 ᱚ, ᱝᱚ᱾ ᱤᱱᱟᱹ ᱯᱚᱨᱮ ᱵᱚ ᱧᱮᱞ ᱠᱟᱜ ᱞᱮᱜᱮ ᱚᱞ ᱛᱮ ᱯᱟᱹᱨᱤ᱾ ᱚ, ᱚᱞ, ᱚᱞ᱾ ᱪᱮᱫ ᱦᱩᱭᱩᱜ ᱠᱟᱱᱟ? ᱚ, ᱚᱞ, ᱚᱞ᱾ ᱱᱚᱣᱟ ᱫᱚ ᱞᱚ ᱫᱚ ᱵᱟᱝ ᱠᱟᱱᱟ᱾ ᱞᱚ ᱞᱟᱹᱜᱤᱫ ᱪᱮᱫ ᱪᱤᱠᱟᱹ ᱦᱩᱭᱩᱜᱼᱟ? ᱚᱞ, ᱚ᱾ ᱚᱞ ᱢᱮ, ᱮᱱᱮ ᱜᱮ ᱦᱩᱭᱩᱜᱼᱟ ᱞᱚ᱾ ᱱᱚᱣᱟ ᱫᱚ ᱦᱩᱭᱱᱟ ᱚ, ᱚᱞ, ᱚᱞ ᱠᱟᱱᱟ᱾ ᱟᱨ ᱚᱞ ᱯᱚᱨᱮ ᱚ ᱡᱩᱫᱤᱧ ᱞᱟᱜᱟᱣᱟ ᱱᱚᱣᱟ ᱜᱮ, ᱮᱱᱠᱷᱟᱱ ᱫᱚ ᱱᱚᱣᱟ ᱫᱚ ᱦᱩᱭᱱᱟ ᱞᱚ᱾ ᱪᱮᱫ ᱦᱩᱭᱩᱜ ᱠᱟᱱᱟ? ᱞᱚ᱾ ᱱᱚᱣᱟ ᱫᱚ ᱦᱩᱭᱩᱜ ᱠᱟᱱᱟ ᱚᱞ, ᱱᱚᱣᱟ ᱦᱩᱭᱩᱜ ᱠᱟᱱᱟ ᱞᱚ᱾ ᱚ, ᱚᱞ, ᱚᱞ, ᱟᱨ ᱱᱚᱣᱟ ᱫᱚ ᱦᱩᱭᱩᱜ ᱠᱟᱱᱟ ᱚᱞ, ᱚ, ᱞᱚ᱾ ᱦᱮᱸ ᱥᱮ? ᱱᱚᱝᱠᱟ ᱦᱩᱭᱩᱜ ᱠᱟᱱᱟ᱾ ᱤᱱᱟᱹ ᱯᱚᱨᱮ ᱱᱚᱣᱟ ᱛᱟᱵᱚ ᱧᱮᱞᱟ, ᱦᱮᱸ ᱥᱮ? ᱚ, ᱟᱠ᱾ ᱪᱮᱫ ᱦᱩᱭᱩᱜ ᱠᱟᱱᱟ? ᱱᱚᱣᱟ ᱦᱩᱭᱩᱜ ᱠᱟᱱᱟ ᱚ, ᱟᱠ, ᱚᱠ᱾ ᱦᱮᱸ ᱥᱮ? ᱚᱠ᱾ ᱚ, ᱟᱠ, ᱚᱠ᱾ ᱟᱨ ᱟᱠ, ᱟᱠ ᱯᱚᱨᱮ ᱚᱧ ᱞᱟᱜᱟᱣᱟ, ᱱᱚᱣᱟ ᱫᱚ ᱦᱩᱭᱱᱟ ᱠᱚ᱾ ᱱᱚᱣᱟ ᱫᱚ ᱠᱚ ᱫᱚ ᱵᱟᱝ ᱠᱟᱱᱟ᱾ ᱱᱚᱣᱟ ᱥᱩᱢᱩᱝ ᱫᱚ ᱠᱚ ᱫᱚ ᱵᱟᱵᱚ ᱢᱮᱱᱟ᱾ ᱱᱚᱣᱟ ᱫᱚ ᱠᱚ ᱫᱚ ᱵᱟᱝ ᱠᱟᱱᱟ, ᱟᱠ ᱠᱟᱱᱟ᱾ ᱠᱚ ᱫᱚ ᱦᱩᱭᱩᱜ ᱠᱟᱱᱟ ᱱᱚᱜᱼᱚᱭ ᱛᱚᱨᱟ᱾ ᱱᱚᱣᱟ ᱫᱚ ᱦᱩᱭᱱᱟ ᱚ ᱟᱨ ᱚᱠ, ᱚᱠ᱾ ᱱᱚᱣᱟ ᱫᱚ ᱦᱩᱭᱩᱜ ᱠᱟᱱᱟ ᱚᱠ, ᱚ, ᱠᱚ᱾ ᱦᱮᱸ ᱥᱮ? ᱯᱟᱞᱮ ᱵᱩᱡᱷᱟᱹᱣ ᱨᱮ ᱡᱩᱫᱤ ᱯᱮ ᱮᱴᱠᱮᱴᱚᱬᱮᱜ ᱠᱟᱱᱟ, ᱵᱩᱡᱷᱟᱹᱣ ᱟᱵᱚ, ᱟᱵᱚ ᱚ ᱠᱷᱚᱱ ᱚᱦᱚᱫ ᱫᱷᱟᱹᱵᱤᱡ ᱱᱤᱦᱟᱹᱛ ᱪᱮᱫᱚᱜ ᱢᱟ, ᱛᱚᱵᱮᱱᱟ ᱟᱨᱦᱚᱸ ᱟᱞᱜᱟ ᱵᱩᱡᱷᱟᱹᱣ ᱞᱟᱹᱜᱤᱫ᱾ ᱧᱮᱞ ᱠᱮᱜᱼᱟ ᱵᱚᱱ ᱱᱚᱰᱮ ᱚ, ᱚᱛ ᱦᱩᱭᱱᱟ ᱚᱛ᱾ ᱡᱩᱫᱤ ᱚᱛ ᱜᱤᱧ ᱞᱟᱦᱟᱭᱟ, ᱚᱧ ᱯᱚᱨᱮᱭᱟ, ᱮᱱᱠᱷᱟᱱ ᱫᱚ ᱱᱚᱣᱟ ᱦᱩᱭᱩᱜ ᱠᱟᱱᱟ ᱚᱛ ᱚ, ᱱᱚᱣᱟ ᱫᱚ ᱦᱩᱭᱱᱟ ᱛᱚ᱾ ᱱᱚᱣᱟ ᱦᱚᱸ ᱡᱮᱢᱚᱱ ᱚ, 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 ᱚ ᱯᱚᱨᱮ ᱚ ᱠᱷᱟᱱ ᱫᱚ ᱜᱚ᱾ ᱚ, ᱚᱝ, ᱚᱝ, ᱚᱝ ᱯᱚᱨᱮ ᱚ ᱠᱷᱟᱱ ᱫᱚ ᱚᱝ, ᱝᱚ᱾ ᱚ, ᱚᱞ, ᱚᱞ, ᱚᱞ ᱯᱚᱨᱮ ᱚ ᱠᱷᱟᱱ ᱫᱚ ᱞᱚ᱾ ᱚ, ᱟᱠ, ᱚᱠ, ᱟᱠ ᱯᱚᱨᱮ ᱚ ᱠᱷᱟᱱ ᱫᱚ ᱠᱚ᱾ ᱦᱮᱸ ᱥᱮ? ᱤᱱᱟᱹ ᱯᱚᱨᱮ ᱵᱚᱱ ᱧᱮᱞᱟ ᱟᱡ ᱛᱮ ᱯᱚᱨᱮ ᱢᱮᱴᱟᱣ ᱟᱹᱧ᱾ ᱚ᱾ ᱚ ᱛᱮᱜᱮ ᱵᱚ ᱯᱩᱨᱟᱹᱣ ᱞᱮᱜᱮ ᱡᱚᱛᱚ᱾ ᱚ ᱠᱷᱚᱱ ᱚ ᱫᱷᱟᱹᱵᱤᱡ, ᱚ ᱛᱮᱜᱮ᱾ ᱤᱱᱟᱹ ᱯᱚᱨᱮ ᱵᱚ ᱧᱮᱞᱟ᱾ ᱟᱠ ᱛᱮᱵᱚ ᱧᱮᱞ ᱠᱮᱜᱼᱟ, ᱱᱚᱰᱮ ᱵᱚ ᱞᱟᱜᱟᱣ ᱞᱮᱜᱮ᱾ ᱪᱮᱫ ᱦᱩᱭᱩᱜ ᱠᱟᱱᱟ? ᱱᱚᱣᱟ ᱦᱩᱭᱩᱜ ᱠᱟᱱᱟ ᱟ, ᱟᱡ ᱠᱟᱱᱟ, ᱢᱮᱱᱠᱷᱟᱱ ᱚ, ᱚ ᱛᱮᱵᱚ ᱟᱹᱭᱩᱨᱮᱜᱼᱟ᱾ ᱚ, ᱟᱡ, ᱚᱡ, ᱦᱮᱸ ᱥᱮ? ᱱᱚᱣᱟ ᱡᱩᱫᱤ ᱟᱡ ᱯᱚᱨᱮ ᱚᱧ ᱞᱟᱜᱟᱣᱟ, ᱮᱱᱠᱷᱟᱱ ᱫᱚ ᱱᱚᱣᱟ ᱫᱚ ᱦᱩᱭᱩᱜᱼᱟ ᱡᱚ᱾ ᱱᱚᱣᱟ ᱫᱚ ᱡᱚ ᱫᱚ ᱵᱟᱝ ᱠᱟᱱᱟ, ᱦᱮᱸ ᱥᱮ? ᱡᱚ ᱫᱚ ᱵᱟᱝ ᱠᱟᱱᱟ, ᱟᱡ ᱠᱟᱱᱟ, ᱦᱮᱸ ᱥᱮ? ᱱᱚᱣᱟ ᱫᱚ ᱚᱡ, ᱡᱟᱦᱟᱸ ᱵᱚ ᱯᱟᱲᱦᱟᱣᱟ, ᱢᱤᱥᱴᱮᱠᱚᱜᱼᱟ᱾ ᱚᱡ ᱞᱟᱹᱜᱤᱫ ᱫᱚ ᱚᱦᱚᱫ ᱞᱟᱜᱟᱣ ᱢᱮ, ᱮᱱᱠᱷᱟᱱ ᱫᱚ ᱚᱡ ᱦᱩᱭᱩᱜ ᱛᱟᱢᱟ, ᱢᱮᱱᱠᱷᱟᱱ ᱫᱚ ᱚᱡ ᱢᱟ ᱵᱟᱝᱟ, ᱚᱡ ᱠᱟᱱᱟ ᱱᱚᱣᱟ ᱫᱚ᱾ ᱚ, ᱟᱡ, ᱚᱡ᱾ ᱮᱱᱠᱷᱟᱱ ᱫᱚ, ᱚ, ᱟᱢᱤᱧ ᱚᱞ ᱟᱠᱟᱫ ᱵᱟ᱾ ᱱᱚᱣᱟ ᱪᱮᱫ ᱦᱩᱭᱱᱟ? ᱟᱡ ᱚ᱾ ᱮᱱᱠᱷᱟᱱ ᱪᱮᱫ ᱦᱩᱭᱱᱟ? ᱡᱚ᱾ ᱦᱮᱸ ᱥᱮ? ᱚᱱᱠᱟᱜᱮ ᱟᱡ ᱯᱚᱨᱮ ᱪᱮᱫ ᱦᱩᱭᱩᱜ ᱠᱟᱱᱟ? ᱟᱢ᱾ ᱚ ᱟᱢ, ᱱᱚᱣᱟ ᱦᱩᱭᱩᱜ ᱠᱟᱱᱟ ᱚᱢ᱾ ᱚ ᱟᱢ, ᱚᱢ᱾ ᱟᱢ ᱢᱚ ᱚᱞ ᱞᱟᱹᱜᱤᱫ ᱪᱮᱫ ᱪᱤᱠᱟᱹ ᱦᱩᱭᱩᱜ ᱛᱟᱢᱟ? ᱟᱢ ᱚ, ᱢᱚ᱾ ᱮᱱᱠᱷᱟᱱ ᱫᱚ ᱱᱚᱣᱟ ᱫᱚ ᱦᱩᱭᱱᱟ ᱢᱚ ᱦᱩᱭᱩᱜ ᱠᱟᱱᱟ, ᱦᱮᱸ ᱥᱮ, ᱢᱚ ᱨᱮᱱᱟᱜ ᱠᱟᱹᱢᱤᱭᱟ᱾ ᱤᱱᱟᱹ ᱯᱚᱨᱮ ᱚ, ᱚ᱾ ᱪᱮᱫ ᱦᱩᱭᱩᱜ ᱠᱟᱱᱟ? ᱚ, ᱦᱮᱸ ᱥᱮ, ᱚ᱾ ᱚ, ᱚ, ᱚ᱾ ᱤᱱᱟᱹ ᱯᱚᱨᱮ ᱚ, ᱚ, ᱣᱚ᱾ ᱪᱮᱫ ᱦᱩᱭᱱᱟ? ᱣᱚ᱾ ᱤᱱᱟᱹ ᱯᱚᱨᱮ ᱤᱥ ᱛᱮᱵᱚᱱ ᱧᱮᱞ ᱠᱟᱜ ᱞᱮᱜᱮ᱾ ᱚ, ᱤᱥ, ᱚᱥ, ᱚ, ᱤᱥ, ᱚᱥ᱾ ᱱᱚᱣᱟ ᱜᱮ ᱯᱚᱨᱮ ᱟᱵᱟᱨ ᱪᱮᱫ ᱦᱩᱭᱩᱜᱼᱟ? ᱤᱥ, ᱚ᱾ ᱮᱱᱠᱷᱟᱱ ᱫᱚ ᱱᱚᱣᱟ ᱦᱩᱭᱱᱟ ᱥᱚ᱾ ᱱᱚᱣᱟ ᱫᱚ ᱦᱩᱭᱩᱜ ᱠᱟᱱᱟ ᱚᱥ, ᱚ, ᱤᱥ, ᱚᱥ᱾ ᱱᱚᱣᱟ ᱫᱚ ᱦᱩᱭᱩᱜ ᱠᱟᱱᱟ ᱤᱥ, ᱚ, ᱥᱚ᱾ ᱦᱮᱸ ᱥᱮ? ᱤᱱᱟᱹ ᱯᱚᱨᱮ ᱚ, ᱤᱦ, ᱚᱦ, ᱦᱮᱸ ᱥᱮ? ᱟᱨ ᱤᱦ, ᱚ, ᱱᱚᱣᱟ ᱫᱚ ᱦᱩᱭᱱᱟ ᱦᱚ᱾ ᱦᱮᱸ, ᱱᱚᱣᱟ ᱫᱚ ᱦᱩᱭᱩᱜ ᱠᱟᱱᱟ ᱚᱦ, ᱱᱚᱣᱟ ᱫᱚ ᱦᱩᱭᱩᱜ ᱠᱟᱱᱟ ᱦᱚ᱾ ᱤᱱᱟᱹ ᱯᱚᱨᱮ ᱧᱮᱞ ᱠᱟᱜ ᱞᱮᱜᱮ ᱵᱚᱱ, ᱤᱦ ᱛᱮ ᱦᱩᱭᱱᱟ, ᱤᱧ ᱛᱮᱵᱚ ᱧᱮᱞᱟ᱾ ᱚ, ᱤᱧ᱾ ᱪᱮᱫ ᱦᱩᱭᱩᱜ ᱠᱟᱱᱟ ᱱᱚᱣᱟ ᱫᱚ? ᱚᱧ᱾ ᱚ, ᱤᱧ, ᱚᱧ᱾ ᱱᱚᱜᱼᱚ ᱱᱚᱰᱮ ᱵᱚ ᱥᱮᱴᱮᱨ ᱠᱟᱜᱼᱟ᱾ ᱤᱱᱟᱹ ᱯᱚᱨᱮ ᱱᱚᱛᱮ ᱡᱚᱛᱚ ᱵᱚ ᱯᱩᱨᱟᱹᱣᱮᱜᱼᱟ ᱱᱟᱦᱟᱜ᱾ ᱚ ᱛᱮ, ᱱᱚᱜᱼᱚ ᱱᱟ ᱚ ᱛᱮᱵᱚ ᱟᱹᱭᱩᱨ ᱠᱟᱜᱼᱟ ᱡᱚᱛᱚ ᱱᱟᱦᱟᱜ᱾ ᱤᱱᱟᱹ ᱯᱚᱨᱮ ᱟ ᱛᱮᱵᱚ ᱧᱮᱞᱟ ᱱᱮᱠᱥᱴ ᱵᱷᱤᱰᱤᱭᱳ ᱨᱮ ᱱᱟᱦᱟᱜ᱾ ᱚ, ᱤᱧ, ᱚᱧ᱾ ᱢᱮᱱᱠᱷᱟᱱ ᱤᱧᱤᱧ ᱞᱟᱦᱟᱭᱟ, ᱚᱧ ᱯᱚᱨᱮᱭᱟ, ᱮᱱᱠᱷᱟᱱ ᱪᱮᱫ ᱦᱩᱭᱩᱜᱼᱟ? ᱧᱚ᱾ ᱦᱮᱸ ᱥᱮ? ᱤᱧ, ᱚ, ᱤᱧ, ᱚᱧ, ᱤᱧ, ᱚ, ᱧᱚ᱾ ᱱᱚᱝᱠᱟ ᱵᱚ ᱯᱟᱲᱦᱟᱣᱟ, ᱚ, ᱤᱧ, ᱚᱧ, ᱤᱧ, ᱚ, ᱧᱚ᱾ ᱦᱮᱸ ᱥᱮ? ᱚᱱᱠᱟ᱾ ᱤᱱᱟᱹ ᱯᱚᱨᱮ ᱤᱨ ᱛᱮᱵᱚ ᱧᱮᱞᱟ, ᱚ, ᱤᱨ᱾ ᱱᱚᱣᱟ ᱪᱮᱫ ᱦᱩᱭᱱᱟ? ᱱᱚᱣᱟ ᱫᱚ ᱦᱩᱭᱩᱜ ᱠᱟᱱᱟ ᱚᱨ᱾ ᱚ, ᱤᱨ, ᱚᱨ᱾ ᱚ, ᱤᱨ, ᱚᱨ᱾ ᱢᱮᱱᱠᱷᱟᱱ ᱤᱨ ᱡᱩᱫᱤᱧ ᱞᱟᱦᱟᱭᱟ, ᱚᱧ ᱯᱚᱨᱮᱭᱟ, ᱮᱱᱠᱷᱟᱱ ᱫᱚ ᱱᱚᱣᱟ ᱦᱩᱭᱩᱜ ᱠᱟᱱᱟ ᱨᱚ᱾ ᱱᱚᱣᱟ ᱜᱮ ᱧᱮᱞ ᱢᱮ, ᱥᱯᱮᱞᱤᱝ ᱚᱠᱟ ᱞᱮᱠᱟ ᱠᱟᱱᱟ? ᱚ, ᱤᱨ, ᱚᱨ, ᱤᱨ, ᱚ, ᱨᱚ᱾ ᱱᱚᱝᱠᱟᱭ ᱠᱟᱹᱢᱤᱭᱟ᱾ ᱱᱚᱣᱟ ᱫᱚ ᱚ, ᱨᱚ, ᱚᱨ᱾ ᱱᱚᱣᱟ ᱫᱚ ᱨᱚ ᱫᱚ ᱵᱟᱝ ᱠᱟᱱᱟ, ᱨᱚ ᱫᱚ ᱦᱩᱭᱩᱜ ᱠᱟᱱᱟ ᱟ᱾ ᱱᱚᱣᱟ ᱱᱤᱛᱚᱜ ᱫᱚ ᱠᱟᱹᱢᱤᱭᱟ, ᱦᱮᱸ ᱥᱮ? ᱱᱚᱜᱼᱚ ᱱᱚᱣᱟ ᱨᱮᱱᱟᱜ ᱠᱟᱹᱢᱤᱭᱟ᱾ ᱤᱱᱟᱹ ᱯᱚᱨᱮ ᱧᱮᱞ ᱠᱟᱜ ᱞᱮᱜᱮ ᱵᱚᱱ ᱩᱪ ᱛᱮ᱾ ᱚ, ᱩᱪ, ᱚᱪ᱾ ᱪᱮᱫ ᱦᱩᱭᱩᱜ ᱠᱟᱱᱟ? ᱚᱪ᱾ ᱚ, ᱩᱪ, ᱚᱪ᱾ ᱩᱪ ᱯᱚᱨᱮ ᱚᱧ ᱞᱟᱜᱟᱣᱟ, ᱱᱚᱣᱟ ᱜᱮᱧ ᱵᱚᱫᱚᱞ ᱠᱮᱜᱼᱟ᱾ ᱪᱮᱫ ᱦᱩᱭᱱᱟ? ᱩᱪ ᱚ, ᱱᱚᱣᱟ ᱫᱚ ᱦᱩᱭᱩᱜ ᱠᱟᱱᱟ ᱪᱚ᱾ ᱚ, ᱩᱪ, ᱚᱪ, ᱩᱪ ᱚ, ᱪᱚ᱾ ᱱᱚᱜᱼᱚ ᱱᱚᱝᱠᱟ ᱱᱚᱣᱟ ᱫᱚ ᱪᱚᱭ ᱠᱟᱹᱢᱤ ᱠᱮᱜᱼᱟ, ᱱᱚᱣᱟ ᱫᱚ ᱪᱚ ᱨᱮᱱᱟᱜ ᱮ ᱠᱟᱹᱢᱤ ᱠᱮᱜᱼᱟ᱾ ᱢᱮᱱᱠᱷᱟᱱ ᱱᱚᱣᱟ ᱫᱚ ᱚ, ᱦᱳᱭ, ᱚᱪ᱾ ᱦᱮᱸ ᱥᱮ, ᱚᱪ᱾ ᱪᱚᱞᱚ, ᱤᱱᱟᱹ ᱯᱚᱨᱮ ᱩᱫ ᱨᱮᱱᱟᱜ ᱵᱚᱱ ᱧᱮᱞ ᱠᱟᱜ ᱞᱮᱜᱮ᱾ ᱚ, ᱩᱫ᱾ ᱱᱚᱣᱟ ᱪᱮᱫ ᱦᱩᱭᱩᱜ ᱠᱟᱱᱟ? ᱚᱛ᱾ ᱦᱮᱸ ᱥᱮ, ᱚᱛ, ᱚᱛ, ᱚᱛ ᱠᱟᱱᱟ᱾ ᱟᱨ ᱚᱫ ᱵᱚ ᱡᱩᱫᱤ ᱯᱟᱲᱦᱟᱣ ᱟᱵᱚ ᱵᱷᱩᱞᱩᱜᱼᱟ, ᱚᱫ ᱫᱚ ᱚᱦᱚᱫ ᱞᱟᱜᱟᱣ ᱞᱮᱱᱟ, ᱚᱫ ᱦᱩᱭᱩᱜᱼᱟ, ᱵᱟᱠᱷᱟᱱ ᱚᱱᱟ ᱫᱚ ᱦᱩᱭᱩᱜ ᱠᱟᱱᱟ ᱚᱛ᱾ ᱱᱚᱣᱟ ᱢᱟ ᱩᱫ ᱠᱟᱱᱟ ᱥᱮ, ᱩᱫ ᱠᱟᱱᱟ᱾ ᱮᱱᱠᱷᱟᱱ ᱫᱚ ᱚ ᱞᱟᱦᱟ ᱞᱮᱠᱷᱟᱱ ᱪᱮᱫ ᱦᱩᱭᱩᱜᱼᱟ? ᱚᱛ᱾ ᱦᱮᱸ ᱥᱮ? ᱪᱮᱫ ᱦᱩᱭᱩᱜ ᱠᱟᱱᱟ? ᱚᱛ᱾ ᱟᱨ ᱚᱛ ᱯᱚᱨᱮ ᱚ ᱵᱚ ᱞᱟᱜᱟᱣ ᱞᱮᱠᱷᱟᱱ ᱪᱮᱫ ᱦᱩᱭᱩᱜ ᱠᱟᱱᱟ? ᱰᱚ᱾ ᱦᱮᱸ ᱥᱮ? ᱱᱚᱜᱼᱚ ᱱᱚᱝᱠᱟ᱾ ᱤᱱᱟᱹ ᱯᱚᱨᱮ ᱩᱫ ᱯᱚᱨᱮ ᱪᱮᱫ ᱦᱩᱭᱩᱜ ᱠᱟᱱᱟ? ᱩᱬ᱾ ᱦᱮᱸ ᱥᱮ? ᱚ, ᱩᱬ᱾ ᱪᱮᱫ ᱦᱩᱭᱱᱟ? ᱱᱚᱣᱟ ᱫᱚ ᱦᱩᱭᱩᱜ ᱠᱟᱱᱟ ᱚ ᱩᱬ, ᱚᱬ᱾ ᱚ ᱩᱬ, ᱚᱬ᱾ ᱦᱮᱸ ᱥᱮ? ᱱᱚᱣᱟ ᱫᱚ ᱚ ᱩᱬ, ᱚᱬ᱾ ᱤᱱᱟᱹ ᱯᱚᱨᱮ ᱩᱬ ᱚ᱾ ᱚᱱᱟ ᱪᱮᱫ ᱦᱩᱭᱱᱟ? ᱚᱬᱚ᱾ ᱚ ᱩᱬ, ᱚᱬ᱾ ᱩᱬ ᱚ, ᱚᱬᱚ᱾ ᱫᱷᱮᱭᱟᱱ ᱛᱮᱵᱚᱱ ᱧᱮᱞᱟ᱾ ᱚ ᱩᱬ, ᱚᱬ᱾ ᱩᱬ ᱚ, ᱚᱬᱚ᱾ ᱦᱮᱸ ᱥᱮ? ᱱᱚᱝᱠᱟ ᱵᱩᱡᱷᱟᱹᱜ ᱠᱟᱱᱟ᱾ ᱤᱱᱟᱹ ᱯᱚᱨᱮ ᱵᱚᱱ ᱧᱮᱞ ᱠᱟᱜ ᱞᱮᱜᱮ ᱩᱭ ᱛᱮ ᱯᱟᱨᱮ᱾ ᱡᱩᱫᱤ ᱵᱩᱡᱷᱟᱹᱣ ᱨᱮ ᱮᱴᱠᱮᱴᱚᱬᱮ ᱟᱵᱚ ᱥᱮ, ᱠᱚᱢᱮᱱᱴ ᱫᱟᱨᱟᱭ ᱛᱮ ᱵᱟᱲᱟᱭ ᱦᱚᱪᱚᱧ ᱛᱟᱵᱚᱱ ᱯᱮ, ᱟᱨ ᱵᱤᱥᱛᱟᱨ ᱧᱚᱜ ᱵᱷᱤᱰᱤᱭᱳᱧ ᱟᱹᱜᱩᱭᱟ, ᱦᱮᱸ ᱥᱮ? ᱩᱭ ᱛᱮᱵᱚᱱ ᱧᱮᱞ ᱞᱮᱜᱮ ᱱᱤᱛᱚᱜ ᱫᱚ ᱚ, ᱩᱭ᱾ ᱱᱚᱣᱟ ᱪᱮᱫ ᱦᱩᱭᱩᱜ ᱠᱟᱱᱟ? ᱚᱭ, ᱦᱮᱸ ᱥᱮ? ᱟᱨ ᱩᱭ ᱚ, ᱱᱚᱣᱟ ᱦᱩᱭᱱᱟ ᱭᱚ᱾ ᱚ ᱩᱭ, ᱚᱭ, ᱩᱭ ᱚ, ᱭᱚ᱾ ᱦᱮᱸ ᱥᱮ? ᱱᱚᱝᱠᱟ ᱞᱟᱦᱟ ᱵᱚ ᱡᱚᱛᱚ ᱵᱚ ᱵᱩᱡᱷᱟᱹᱣ ᱞᱮᱜᱮ ᱚᱠᱟ ᱞᱮᱠᱟ ᱟᱲᱟᱝᱚᱜ ᱠᱟᱱᱟ, ᱤᱱᱟᱹ ᱯᱚᱨᱮ ᱱᱚᱣᱟ ᱚ ᱞᱟᱜᱟᱛᱚᱜ ᱛᱮᱜᱮ ᱥᱟᱵᱟᱫ ᱵᱚ ᱵᱮᱱᱟᱣᱟ ᱱᱟᱦᱟᱜ, ᱦᱮᱸ ᱥᱮ? ᱮᱱᱠᱷᱟᱱ ᱪᱮᱫ ᱦᱩᱭᱩᱜ ᱠᱟᱱᱟ? ᱚ ᱩᱭ, ᱚᱭ, ᱩᱭ ᱚ, ᱭᱚ᱾ ᱦᱩᱭᱱᱟ? ᱤᱱᱟᱹ ᱯᱚᱨᱮ ᱚ ᱮᱯ᱾ ᱱᱚᱣᱟ ᱪᱮᱫ ᱦᱩᱭᱩᱜ ᱠᱟᱱᱟ? ᱚᱯ᱾ ᱚ ᱮᱯ, ᱚᱯ᱾ ᱚᱯ, ᱱᱚᱣᱟ ᱫᱚ ᱦᱩᱭᱩᱜ ᱠᱟᱱᱟ ᱚᱯ᱾ ᱢᱮᱱᱠᱷᱟᱱ ᱮᱯ ᱯᱚᱨᱮ ᱚᱧ ᱞᱟᱜᱟᱣᱟ, ᱮᱱᱠᱷᱟᱱ ᱱᱚᱣᱟ ᱫᱚ ᱦᱩᱭᱩᱜ ᱠᱟᱱᱟ ᱯᱚ᱾ ᱮᱯ ᱚ, ᱯᱚ᱾ ᱦᱮᱸ ᱥᱮ? ᱟᱨ ᱱᱚᱣᱟ ᱫᱚ ᱦᱩᱭᱩᱜ ᱠᱟᱱᱟ ᱚ ᱮᱯ, ᱚᱯ᱾ ᱫᱷᱮᱭᱟᱱ ᱛᱮᱵᱚᱱ ᱧᱮᱞᱟ᱾ ᱤᱱᱟᱹ ᱯᱚᱨᱮ ᱚ ᱮᱰ, ᱱᱚᱣᱟ ᱫᱚ ᱦᱩᱭᱩᱜ ᱠᱟᱱᱟ ᱚᱰ᱾ ᱮ ᱚᱰ, ᱮ ᱮᱰ᱾ ᱵᱟᱝ ᱤᱭᱟᱹᱜ ᱠᱟᱱᱟ, ᱚᱠᱟ ᱞᱮᱠᱟᱧ ᱞᱟᱹᱭᱟ? ᱚ ᱮᱰ, ᱪᱮᱫ ᱦᱩᱭᱱᱟ? ᱚᱰ᱾ ᱦᱮᱸ ᱥᱮ? ᱱᱚᱣᱟ ᱦᱩᱭᱩᱜ ᱠᱟᱱᱟ ᱚ, ᱱᱚᱣᱟ ᱦᱩᱭᱩᱜ ᱠᱟᱱᱟ ᱮᱰ᱾ ᱮᱱᱠᱷᱟᱱ ᱪᱮᱫ ᱦᱩᱭᱱᱟ? ᱚᱰ᱾ ᱢᱮᱱᱠᱷᱟᱱ ᱮᱰ ᱯᱚᱨᱮ ᱚᱧ ᱞᱟᱜᱟᱣᱟ, ᱮᱱᱠᱷᱟᱱ ᱪᱮᱫ ᱦᱩᱭᱩᱜᱼᱟ? ᱱᱚᱣᱟ ᱫᱚ ᱰᱚ᱾ ᱮᱰ ᱚ, ᱰᱚ᱾ ᱱᱚᱣᱟ ᱫᱚ ᱪᱮᱫ ᱦᱩᱭᱱᱟ? ᱚ ᱮᱰ, ᱚᱰ᱾ ᱦᱮᱸ ᱥᱮ? ᱤᱱᱟᱹ ᱯᱚᱨᱮ ᱧᱮᱞ ᱠᱟᱜ ᱞᱮᱜᱮ ᱵᱚ, ᱪᱚᱞᱚ ᱮᱱ ᱛᱮ ᱯᱚᱨᱮ ᱚ ᱮᱱ, ᱚᱱ᱾ ᱦᱮᱸ ᱥᱮ? ᱤᱱᱟᱹ ᱯᱚᱨᱮ ᱮᱱ ᱯᱚᱨᱮ ᱳᱧ ᱞᱟᱜᱟᱣ ᱠᱷᱟᱱ ᱱᱚᱣᱟ ᱦᱩᱭᱩᱜ ᱠᱟᱱᱟ ᱱᱚ᱾ ON, ᱚᱱ, NO, ᱱᱚ᱾ ᱚᱠᱟ ᱞᱮᱠᱟ ᱯᱟᱲᱦᱟᱜᱼᱟ ᱧᱮᱞ ᱢᱟ, ON, ᱚᱱ, NO, ᱱᱚ᱾ ᱦᱮᱸ ᱥᱮ? ᱱᱚᱣᱟ ᱫᱚ ON, ᱚᱱ, ᱚᱱᱟ NO, ᱱᱚ᱾ ᱱᱚᱝᱠᱟᱭ ᱠᱟᱹᱢᱤ ᱠᱟᱱᱟ᱾ ᱤᱱᱟᱹ ᱯᱚᱨᱮ ᱮᱲ ᱛᱮᱵᱚᱱ ᱧᱮᱞ ᱠᱟᱜ ᱞᱮᱜᱮ᱾ ᱚ, ᱮᱲ, ᱚᱲ, ᱦᱮᱸ ᱥᱮ? ᱚ, ᱮᱲ, ᱚᱲ᱾ ᱤᱱᱟᱹ ᱯᱚᱨᱮ ᱮᱲ ᱳᱧ ᱞᱟᱜᱟᱣ ᱞᱮᱠᱷᱟᱱ ᱚᱱᱟ ᱦᱩᱭᱩᱜ ᱠᱟᱱᱟ ᱚᱲᱚ᱾ ᱰᱚ ᱫᱚ ᱵᱟᱝᱟ, ᱚᱲᱚ, ᱚᱲᱚ᱾ ᱚ, ᱮᱲ, ᱚᱲ᱾ ᱮᱲ, ᱚ, ᱲᱚ᱾ ᱦᱮᱸ ᱥᱮ? ᱚᱱᱠᱟ ᱜᱮ ᱤᱱᱟᱹ ᱯᱚᱨᱮ ᱚᱴ ᱛᱮᱵᱚᱱ ᱧᱮᱞ ᱞᱮᱜᱮ᱾ ᱚ, ᱚᱴ, ᱚᱴ, ᱦᱮᱸ ᱥᱮ? ᱢᱮᱱᱠᱷᱟᱱ ᱚᱴ ᱯᱚᱨᱮ ᱳᱧ ᱞᱟᱜᱟᱣᱟ, ᱚᱱᱮ ᱪᱮᱫ ᱦᱩᱭᱩᱜᱼᱟ? ᱴᱚ᱾ ᱚ, ᱚᱴ, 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 ᱚ᱾ ᱪᱮᱫ ᱦᱩᱭᱱᱟ? ᱴᱚ, ᱦᱮᱸ ᱥᱮ? ᱤᱱᱟᱹ ᱯᱚᱨᱮ ᱚᱯ ᱛᱮᱵᱚᱱ ᱧᱮᱞ ᱞᱮᱜᱮ, ᱱᱚᱣᱟᱧ ᱢᱮᱴᱟᱣᱮᱫᱼᱟ᱾ ᱧᱮᱞ ᱛᱟᱵᱚᱱ ᱯᱮ, ᱚᱠᱟ ᱠᱚᱨᱮ ᱵᱟᱝ ᱵᱩᱡᱷᱟᱹᱜ ᱠᱟᱱ ᱠᱷᱟᱱ ᱞᱟᱹᱭᱟᱯᱮ᱾ ᱤᱱᱟᱹ ᱯᱚᱨᱮ ᱚ, ᱚᱯ᱾ ᱪᱮᱫ ᱦᱩᱭᱱᱟ? ᱱᱚᱣᱟ ᱫᱚ ᱚᱯ ᱠᱟᱱᱟ, ᱚᱵ ᱫᱚ ᱵᱟᱝᱟ᱾ ᱚᱵ ᱞᱟᱹᱜᱤᱫ ᱫᱚ ᱚᱦᱚᱫ ᱞᱟᱜᱟᱜᱼᱟ, ᱮᱱᱠᱷᱟᱱ ᱫᱚ ᱱᱚᱣᱟ ᱫᱚ ᱯᱟᱲᱦᱟᱣ ᱵᱚ ᱚᱵ᱾ ᱚᱵ ᱫᱚ ᱵᱟᱝᱟ, ᱱᱚᱣᱟ ᱫᱚ ᱦᱩᱭᱩᱜ ᱠᱟᱱᱟ ᱚᱯ᱾ ᱮᱱᱠᱷᱟᱱ ᱫᱚ ᱚᱯ ᱯᱚᱨᱮ ᱳᱧ ᱞᱟᱜᱟᱣ ᱞᱮᱠᱷᱟᱱ ᱪᱮᱫ ᱦᱩᱭᱩᱜᱼᱟ? ᱱᱚᱣᱟ ᱫᱚ ᱵᱚ, ᱦᱮᱸ ᱥᱮ? ᱚᱱᱠᱟ ᱜᱮ ᱚ, ᱚ᱾ ᱪᱮᱫ ᱦᱩᱭᱩᱜ ᱠᱟᱱᱟ? ᱚ᱾ ᱟᱨ ᱚ, ᱳᱧ ᱞᱟᱜᱟᱣᱟ, ᱚ, ᱦᱮᱸ ᱥᱮ? ᱚᱱᱠᱟ ᱜᱮ ᱚ, ᱚᱦ᱾ ᱪᱮᱫ ᱦᱩᱭᱩᱜ ᱠᱟᱱᱟ? ᱚᱦ᱾ ᱟᱨ ᱚᱦ, ᱚ᱾ ᱪᱮᱫ ᱦᱩᱭᱱᱟ? ᱦᱚ, ᱦᱮᱸ ᱥᱮ? ᱱᱚᱣᱟ ᱫᱚ ᱚᱠᱟᱨᱮ, ᱚᱠᱟ ᱞᱮᱠᱟᱭ ᱠᱟᱹᱢᱤᱭᱟ ᱱᱚᱣᱟ, ᱦᱮᱸ ᱥᱮ? ᱱᱚᱣᱟ ᱡᱟᱦᱟᱸ ᱠᱟᱱᱟ ᱥᱮ, ᱱᱚᱣᱟ ᱟᱨ ᱱᱚᱣᱟ ᱫᱚ ᱟᱹᱰᱤᱜᱟᱱ ᱟᱠᱟᱥ ᱯᱟᱛᱟᱞ ᱰᱤᱯᱷᱟᱨᱮᱱᱴ ᱢᱮᱱᱟᱜ ᱟᱠᱟᱫᱟ᱾ ᱱᱚᱣᱟ ᱦᱚᱸᱵᱚᱱ ᱧᱮᱞᱟ ᱵᱤᱥᱛᱟᱨ ᱛᱮ ᱢᱤᱫᱴᱟᱝ ᱵᱷᱤᱰᱤᱭᱳ ᱨᱮ, ᱦᱮᱸ ᱥᱮ? ᱧᱮᱞ ᱠᱮᱜᱼᱟ ᱵᱚ ᱚ ᱠᱷᱚᱱ ᱚᱦ ᱫᱷᱟᱹᱵᱤᱡ ᱚᱠᱟ ᱞᱮᱠᱟ, ᱚᱠᱟ ᱠᱚᱨᱮ ᱟᱲᱟᱝᱚᱜ ᱠᱟᱱᱟ, ᱪᱮᱫ ᱞᱮᱠᱟ ᱯᱟᱲᱦᱟᱜ ᱠᱟᱱᱟ, ᱦᱮᱸ ᱥᱮ? ᱱᱤᱛᱚᱜ ᱫᱚ ᱥᱟᱵᱟᱫ ᱵᱚ ᱧᱮᱞᱟ, ᱚᱠᱟ ᱞᱮᱠᱟ ᱧᱮᱞ ᱠᱮᱜᱼᱟ ᱵᱚ, ᱚᱠᱟ ᱞᱮᱠᱟ ᱵᱚ ᱧᱮᱞ ᱠᱮᱜᱼᱟ ᱮᱱᱟᱝ, ᱦᱮᱸ᱾ ᱛᱚᱵᱮ ᱡᱟᱦᱟᱸ ᱠᱚᱵᱚ ᱚᱞ ᱠᱮᱜᱼᱟ, ᱚᱱᱟ ᱵᱚ ᱱᱤᱛᱚᱜ ᱵᱚ ᱚᱞ ᱯᱩᱨᱟᱹᱣ ᱠᱟᱜ, ᱚᱞ ᱠᱟᱜ ᱞᱮᱜᱮ ᱱᱤᱛᱚᱜ ᱫᱚ ᱧᱮᱞ ᱟᱵᱚ, ᱦᱮᱸ ᱥᱮ? ᱚᱛ, ᱚᱜ, ᱚᱝ, ᱚᱞ, ᱦᱮᱸ ᱥᱮ, ᱚᱠ, ᱟᱡ, ᱱᱚᱣᱟ ᱫᱚ ᱚᱡ ᱦᱩᱭᱱᱟ, ᱚᱢ, ᱚ, ᱚᱥ, ᱚᱦ, ᱚᱧ, ᱚᱨ, ᱚᱪ, ᱚᱛ, ᱚᱬ, ᱚᱭ, ᱚᱯ, ᱚᱰ, ᱚᱱ, ᱚᱲ, ᱚᱴ, ᱚᱵ, ᱚᱸ, ᱚᱦ᱾ ᱱᱚᱜᱼᱚᱭ ᱛᱟᱨᱟ, ᱱᱚᱜᱼᱚ ᱱᱚᱝᱠᱟ ᱚ ᱛᱮᱵᱚ ᱧᱮᱞ ᱠᱟᱜᱼᱟ᱾ ᱚ, ᱚᱛ, ᱚ, ᱚᱝ, ᱚᱞ ᱢᱟ ᱵᱟᱲᱟᱭ ᱜᱮᱭᱟᱵᱚ, ᱦᱮᱸ ᱥᱮ? ᱟ, ᱠ, ᱟᱡ, ᱟᱢ ᱢᱟ ᱵᱟᱲᱟᱭ ᱜᱮᱭᱟᱵᱚ, ᱢᱮᱱᱠᱷᱟᱱ ᱱᱚᱜᱼᱚᱭ ᱱᱚᱣᱟ ᱵᱚ ᱧᱮᱞ ᱛᱟᱦᱮᱸ ᱫᱚ ᱚ, ᱚ ᱛᱮ ᱟᱹᱭᱩᱨ ᱠᱟᱜᱼᱟ, ᱦᱮᱸ ᱥᱮ? ᱚ, ᱱᱚᱣᱟ ᱫᱚ ᱚᱛ, ᱚ, ᱚᱝ, ᱚᱞ᱾ ᱚᱠ, ᱚᱡ, ᱚᱢ, ᱚᱣ᱾ ᱚᱥ, ᱚᱦ, ᱚᱧ, ᱚᱨ᱾ ᱚᱪ, ᱚᱛ, ᱚᱬ, ᱚᱭ᱾ ᱚᱯ, ᱚᱰ, ᱚᱱ, ᱚᱲ᱾ ᱚᱴ, ᱚᱵ, ᱚᱸ, ᱚᱦ᱾ ᱧᱮᱞ ᱠᱮᱜᱼᱟ ᱵᱚᱱ ᱱᱚᱝᱠᱟ ᱯᱟᱲᱦᱟᱜ ᱠᱟᱱᱟ᱾ ᱢᱮᱱᱠᱷᱟᱱ ᱱᱤᱛᱚᱜ ᱫᱚ ᱥᱟᱵᱟᱫ ᱵᱚ ᱵᱮᱱᱟᱣᱟ᱾ ᱢᱮᱱ ᱪᱮᱫ ᱵᱚ ᱪᱤᱠᱟᱹᱭᱟ? ᱥᱟᱵᱟᱫ ᱵᱚ ᱵᱮᱱᱟᱣᱟ᱾ ᱱᱚᱣᱟ ᱯᱟᱲᱦᱟᱣ ᱵᱚ ᱴᱷᱤᱠᱟᱹ ᱠᱮᱜᱼᱟ ᱚᱠᱟ ᱞᱮᱠᱟ? ᱚ ᱞᱟᱜᱟᱣ ᱞᱮᱠᱷᱟᱱ ᱪᱮᱫ ᱪᱤᱠᱟᱹᱜ ᱠᱟᱱᱟ? ᱚ ᱞᱟᱦᱟᱨᱮ ᱱᱤᱛ ᱜᱮ ᱧᱮᱞ ᱠᱮᱜᱼᱟ ᱵᱚ, ᱚ, ᱪᱮᱫ ᱦᱩᱭᱱᱟ? ᱚᱛ ᱦᱩᱭᱱᱟ᱾ ᱢᱮᱱᱠᱷᱟᱱ ᱚᱛ ᱯᱚᱨᱮ ᱚᱭ ᱞᱟᱜᱟᱣ ᱞᱮᱠᱷᱟᱱ ᱪᱮᱫ ᱦᱩᱭᱱᱟ? ᱛᱚ ᱦᱩᱭᱩᱜ ᱠᱟᱱᱟ᱾ ᱚᱱᱠᱟᱜᱮ ᱚ, ᱪᱮᱫ ᱦᱩᱭᱩᱜ ᱠᱟᱱᱟ? ᱜᱚ, ᱚᱜ ᱦᱩᱭᱩᱜ ᱠᱟᱱᱟ᱾ ᱚᱜ ᱯᱚᱨᱮ ᱚᱭ ᱞᱟᱜᱟᱣ ᱜᱚ ᱦᱩᱭᱩᱜᱼᱟ, ᱦᱮᱸ ᱥᱮ? ᱱᱚᱣᱟ ᱫᱚ ᱪᱮᱫ ᱛᱟᱦᱮᱸ? ᱱᱚᱣᱟ ᱫᱚ ᱛᱚ ᱦᱩᱭᱩᱜᱼᱟ, ᱱᱚᱣᱟ ᱫᱚ ᱜᱚ᱾ ᱚᱱᱠᱟ ᱫᱚ ᱵᱟᱝᱟ, ᱱᱚᱣᱟ ᱫᱚ ᱚᱛ ᱯᱚᱨᱮ ᱚ ᱞᱟᱜᱟᱣ ᱞᱮᱠᱷᱟᱱ ᱛᱚ ᱦᱩᱭᱩᱜ ᱠᱟᱱᱟ, ᱢᱮᱱᱠᱷᱟᱱ ᱱᱚᱣᱟ ᱫᱚ ᱛᱚ ᱫᱚ ᱵᱟᱝ ᱠᱟᱱᱟ, ᱱᱚᱣᱟ ᱫᱚ ᱦᱩᱭᱩᱜ ᱠᱟᱱᱟ ᱚᱛ, ᱦᱮᱸ ᱥᱮ? ᱯᱟᱲᱦᱟᱣ ᱵᱩᱡᱷᱟᱹᱣ ᱠᱮᱜᱼᱟ ᱵᱚ? ᱛᱚ ᱥᱟᱵᱟᱫ ᱚᱠᱟ ᱞᱮᱠᱟ ᱵᱚ ᱵᱮᱱᱟᱣᱟ ᱚᱱᱟ ᱵᱚ ᱧᱮᱞᱮᱜᱼᱟ, ᱦᱮᱸ ᱥᱮ? ᱱᱚᱣᱟ ᱫᱚᱧ ᱢᱮᱴᱟᱣᱮᱜᱼᱟ, ᱢᱮᱴᱟᱣᱟᱹᱧ, ᱧᱮᱞ ᱛᱟᱵᱚᱱᱟ ᱯᱮ ᱫᱷᱮᱭᱟᱱ ᱛᱮ᱾ ᱢᱮᱴᱟᱣᱮᱜ ᱟᱹᱧ, ᱦᱮᱸ ᱥᱮ? ᱮᱦᱚᱵ ᱠᱷᱚᱱ ᱵᱚᱱ ᱧᱮᱞᱟ ᱚᱠᱟ ᱞᱮᱠᱟ ᱥᱟᱵᱟᱫ ᱠᱚ ᱛᱮᱭᱟᱨᱚᱜ ᱠᱟᱱᱟ᱾ ᱱᱚᱣᱟ ᱠᱚ ᱴᱷᱮᱱ ᱠᱷᱚᱱ ᱜᱮ᱾ ᱦᱮᱸ ᱥᱮ? ᱟᱵᱚ ᱧᱮᱞ ᱢᱟ, ᱱᱚᱰᱮ ᱵᱚ ᱪᱮᱫ ᱞᱮᱠᱟ? ᱱᱚᱜᱼᱚᱭ ᱚᱞ, ᱱᱚᱜᱼᱚᱭ ᱚᱞ ᱤᱧ ᱚᱞ ᱠᱮᱜᱼᱟ, ᱴᱷᱤᱠ ᱜᱮᱭᱟ᱾ ᱟᱵᱚ ᱢᱤᱫᱴᱟᱝ ᱪᱮᱫ ᱠᱟᱱᱟ? ᱚ, ᱱᱚᱣᱟ ᱦᱚᱸ ᱚᱞ, ᱚᱞ ᱞᱮᱜᱮ ᱵᱚᱱ᱾ ᱮᱱᱠᱷᱟᱱ ᱫᱚ ᱱᱚᱣᱟ ᱚᱠᱟ ᱞᱮᱠᱟ ᱪᱮᱫ ᱪᱤᱠᱟᱹᱜ ᱠᱟᱱᱟ? ᱱᱚᱣᱟ ᱪᱮᱫ ᱦᱩᱭᱱᱟ? ᱚᱞ, ᱦᱮᱸ ᱥᱮ? ᱟᱨ ᱱᱚᱣᱟ ᱪᱮᱫ ᱦᱩᱭᱩᱜ ᱠᱟᱱᱟ? ᱚ᱾ ᱮᱱᱠᱷᱟᱱ ᱪᱮᱫ ᱦᱩᱭᱱᱟ? ᱱᱚᱣᱟ ᱦᱩᱭᱱᱟ ᱚᱞ, ᱱᱚᱣᱟ ᱦᱩᱭᱱᱟ ᱚ᱾ ᱮᱱᱠᱷᱟᱱ ᱪᱮᱫ ᱦᱩᱭᱩᱜ ᱠᱟᱱᱟ? ᱱᱚᱣᱟ ᱫᱚ ᱦᱩᱭᱱᱟ ᱚᱞᱚᱜ᱾ ᱢᱮᱱᱠᱷᱟᱱ ᱢᱤᱢᱤᱫᱴᱮᱱ ᱡᱩᱫᱤ ᱞᱟᱹᱭᱟ ᱠᱷᱟᱱ, ᱱᱚᱣᱟ ᱫᱚ ᱵᱟᱝ, ᱚᱞᱚᱜ ᱫᱚ ᱵᱟᱝ ᱠᱟᱱᱟ, ᱚᱞᱚᱜ ᱠᱟᱱᱟ᱾ ᱚᱞᱚᱜ ᱫᱚ ᱵᱟᱝ ᱠᱟᱱᱟ, ᱚᱞᱚᱜ ᱞᱟᱹᱜᱤᱫ ᱫᱚ ᱚᱦᱚᱫ ᱞᱟᱜᱟᱣ ᱦᱩᱭᱩᱜᱼᱟ, ᱮᱱᱠᱷᱟᱱ ᱫᱚ ᱱᱚᱣᱟ ᱫᱚ ᱦᱩᱭᱱᱟ ᱚᱞᱚᱜ᱾ ᱢᱮᱱᱠᱷᱟᱱ ᱫᱚ ᱚᱦᱚᱫ ᱫᱚ ᱵᱟᱵᱚ ᱞᱟᱜᱟᱣᱟ, ᱟᱵᱚ ᱵᱚ ᱚᱞᱮᱜᱼᱟ ᱚᱞᱚᱜ, ᱦᱮᱸ ᱥᱮ? ᱱᱚᱜᱼᱚ ᱱᱚᱝᱠᱟ ᱵᱮᱱᱟᱜ ᱠᱟᱱᱟ ᱚᱞᱚᱜ᱾ ᱡᱮᱢᱚᱱ ᱚᱞᱚᱜ ᱦᱩᱭᱱᱟ, ᱡᱮᱢᱚᱱ ᱟᱨ ᱢᱤᱫᱴᱟᱝ ᱱᱚᱜᱼᱚᱭ ᱱᱚᱣᱟ ᱵᱚ ᱧᱮᱞ ᱠᱟᱜᱼᱟ, ᱪᱮᱫ ᱠᱟᱱᱟ? ᱱᱚᱰᱮ ᱵᱚ ᱧᱮᱞ ᱢᱟ, ᱱᱚᱜᱼᱚᱭ ᱚᱠ, ᱟ, ᱟᱠ, ᱱᱚᱣᱟ ᱥᱚᱢᱚᱭ ᱫᱚ ᱟᱠ ᱠᱟᱱᱟ᱾ ᱚ ᱞᱟᱦᱟ ᱞᱮ ᱞᱟᱜᱟᱣ ᱞᱮᱠᱷᱟᱱ ᱚᱱᱟ ᱫᱚ ᱦᱩᱭᱩᱜᱼᱟ ᱚᱠ, ᱚᱠ, ᱱᱚᱣᱟ ᱦᱩᱭᱱᱟ ᱚᱠ᱾ ᱤᱱᱟᱹ ᱯᱚᱨᱮ ᱟᱨ ᱢᱤᱫᱴᱟᱝ ᱵᱚᱱ ᱧᱮᱞᱟ, ᱚᱭ, ᱚ, ᱩᱭ, ᱚᱭ, ᱦᱮᱸ ᱥᱮ? ᱱᱚᱣᱟ ᱚᱠ, ᱱᱚᱣᱟ ᱦᱚᱸ ᱚᱭ᱾ ᱪᱮᱫ ᱦᱩᱭᱱᱟ ᱱᱚᱣᱟ? ᱱᱚᱣᱟ ᱦᱩᱭᱩᱜ ᱠᱟᱱᱟ ᱚᱠᱚᱭ᱾ ᱦᱮᱸ, ᱪᱮᱫ ᱦᱩᱭᱱᱟ? ᱱᱚᱣᱟ ᱦᱩᱭᱩᱜ ᱠᱟᱱᱟ ᱚᱠ ᱚᱭ, ᱚᱠᱚᱭ᱾ ᱦᱮᱸ ᱥᱮ? ᱱᱚᱣᱟ ᱡᱩᱫᱤ ᱵᱚᱱ ᱧᱮᱞᱟ, ᱦᱮᱸ ᱥᱮ, ᱱᱚᱣᱟ ᱟᱵᱚ ᱪᱮᱫ ᱵᱚᱱ ᱧᱮᱞ ᱠᱮᱜᱼᱟ? ᱚᱞ ᱚᱜ᱾ ᱪᱮᱫ ᱦᱩᱭᱱᱟ? ᱚᱞ ᱚᱜ, ᱚᱞᱚᱜ᱾ ᱦᱮᱸ ᱥᱮ? ᱴᱷᱤᱠ ᱜᱮᱭᱟ᱾ ᱢᱮᱱᱠᱷᱟᱱ ᱡᱩᱫᱤ ᱟᱵᱚ ᱱᱚᱣᱟ ᱵᱚᱱ ᱧᱮᱞ ᱥᱮ, ᱱᱚᱣᱟ ᱪᱮᱫ ᱞᱮᱠᱟ ᱯᱮ ᱯᱟᱲᱦᱟᱣᱮᱜᱼᱟ? ᱚᱞ ᱚ, ᱞᱚ ᱚᱜ, ᱞᱚᱜ ᱞᱚ, ᱞᱚᱜ ᱞᱚ᱾ ᱯᱟᱲᱦᱟᱣ ᱵᱩᱡᱷᱟᱹᱣ ᱫᱟᱲᱮᱭᱟᱜ ᱠᱟᱱᱟ ᱯᱮ? ᱵᱩᱡᱷᱟᱹᱣ ᱟᱯᱮ ᱱᱟᱦᱟᱜ, ᱧᱮᱞ ᱤᱫᱤ ᱞᱮᱜᱮ, ᱚᱞ ᱞᱮᱜᱮ᱾ ᱱᱚᱣᱟ ᱵᱚᱱ ᱧᱮᱞ ᱠᱟᱜ ᱚᱠ ᱚᱭ, ᱱᱚᱣᱟ ᱦᱩᱭᱱᱟ ᱚᱠᱚᱭ᱾ ᱚᱱᱠᱟᱜᱮ ᱱᱚᱣᱟ ᱫᱚ, ᱱᱚᱣᱟ ᱯᱟᱹᱨᱤ ᱯᱟᱲᱦᱟᱣ ᱯᱮ ᱪᱮᱫ ᱦᱩᱭᱩᱜ ᱠᱟᱱᱟ, ᱢᱤᱫᱴᱟᱝ ᱥᱟᱵᱟᱫ ᱵᱮᱱᱟᱜ ᱠᱟᱱᱟ ᱥᱮ ᱵᱟᱝ? ᱱᱚᱣᱟ ᱧᱮᱞ ᱠᱟᱜ ᱚᱠᱚᱭ ᱵᱚ ᱚᱞ ᱟᱠᱟᱫ, ᱦᱮᱸ ᱥᱮ? ᱱᱚᱣᱟ ᱥᱩᱢᱩᱝ ᱯᱮᱭᱟᱧ ᱚᱞ ᱞᱮᱠᱷᱟᱱ ᱪᱮᱫ ᱠᱟᱱᱟ? ᱟᱠ ᱚᱠᱚ ᱩᱭ, ᱪᱮᱫ ᱦᱩᱭᱱᱟ? ᱠᱚᱭ, ᱦᱮᱸ ᱥᱮ? ᱠᱚᱭ ᱠᱚ, ᱠᱚᱭ ᱠᱚ, ᱚᱠᱚᱭ, ᱠᱚᱭ ᱠᱚ, ᱚᱠᱚᱭ᱾ ᱞᱚᱜ ᱞᱚ, ᱚᱞᱚᱜ᱾ ᱦᱮᱸ ᱥᱮ? ᱟᱪᱪᱷᱟ, ᱪᱚᱞᱚ ᱤᱱᱟᱹ ᱯᱚᱨᱮ ᱧᱮᱞ ᱞᱮᱜᱮ ᱵᱚ, ᱚ ᱛᱮ, ᱚ ᱮᱰ ᱪᱮᱫ ᱞᱮᱠᱟ ᱦᱩᱭᱩᱜ ᱠᱟᱱᱟ? ᱱᱚᱜᱼᱚᱭ ᱛᱟᱞᱟᱝ, ᱚᱠᱟᱭᱮᱱᱟ? ᱱᱚᱜᱼᱚᱭ, ᱦᱮᱸ ᱥᱮ? ᱪᱮᱫ ᱠᱟᱱᱟ? ᱚ ᱮᱰ, ᱚᱰ, ᱟᱨ ᱢᱤᱫᱴᱟᱝ ᱚ ᱟᱠ, ᱚᱠ᱾ ᱱᱚᱣᱟ ᱵᱚᱱ ᱧᱮᱞ ᱞᱮᱜᱮ ᱪᱮᱫ ᱞᱮᱠᱟ, ᱱᱚᱣᱟ ᱪᱮᱫ ᱞᱮᱠᱟ ᱵᱚ ᱯᱟᱲᱦᱟᱣᱟ? ᱚᱰ, ᱚᱠ᱾ ᱪᱮᱫ ᱦᱩᱭᱱᱟ? ᱚᱰᱚᱠ᱾ ᱦᱮᱸ ᱥᱮ? ᱟᱹᱰᱤ ᱪᱮᱦᱨᱟ ᱵᱚ ᱯᱟᱲᱦᱟᱣᱮᱜᱼᱟ᱾ ᱪᱮᱫ ᱦᱩᱭᱩᱜ ᱠᱟᱱᱟ? ᱚᱰᱚᱠ᱾ ᱪᱮᱫ ᱦᱩᱭᱩᱜ ᱠᱟᱱᱟ? ᱚᱰᱚᱠ᱾ ᱤᱱᱟᱹ ᱯᱚᱨᱮ ᱟᱨᱦᱚᱸ ᱚᱱᱠᱟ ᱜᱮ ᱚᱨᱚᱝ ᱵᱚ ᱧᱮᱞᱟ, ᱢᱤᱫᱴᱟᱝ ᱚᱨᱚᱝ ᱵᱚ ᱧᱮᱞ ᱞᱮᱜᱮ ᱥᱮ᱾ ᱱᱚᱜᱼᱚ ᱱᱚᱰᱮ ᱚᱨ, ᱱᱚᱜᱼᱚ ᱱᱚᱰᱮ ᱚᱨ, ᱟᱨ ᱢᱤᱫᱴᱟᱝ ᱚᱝ᱾ ᱱᱚᱣᱟ ᱪᱮᱫ ᱞᱮᱠᱟ? ᱱᱚᱣᱟ ᱧᱮᱞ ᱢᱮ, ᱚᱨ, ᱱᱚᱣᱟ ᱦᱩᱭᱩᱜ ᱠᱟᱱᱟ ᱚᱝ᱾ ᱮᱱᱠᱷᱟᱱ ᱪᱮᱫ ᱦᱩᱭᱱᱟ? ᱚᱨᱚᱝ ᱦᱩᱭᱩᱜ ᱠᱟᱱᱟ ᱥᱮ? ᱟᱹᱰᱤ ᱪᱮᱦᱨᱟ, ᱚᱨᱚᱝ᱾ ᱦᱮᱸ ᱥᱮ? ᱱᱚᱣᱟ ᱪᱮᱫ ᱞᱮᱠᱟ ᱟᱵᱚ, ᱱᱚᱣᱟ ᱪᱮᱫ ᱞᱮᱠᱟ ᱯᱟᱲᱦᱟᱣ ᱢᱮᱥᱮ? ᱨᱚᱝ, ᱚ ᱤᱨ, ᱚᱨᱚ, ᱚᱝ, ᱨᱚᱝ᱾ ᱚᱨᱚᱝ ᱦᱩᱭᱩᱜ ᱠᱟᱱᱟ, ᱱᱚᱣᱟ ᱦᱩᱭᱩᱜ ᱠᱟᱱᱟ ᱚᱨᱚᱝ᱾ ᱱᱚᱣᱟ ᱢᱟ ᱚᱨᱚᱝ ᱦᱩᱭᱱᱟ, ᱢᱮᱱᱠᱷᱟᱱ ᱱᱚᱣᱟ ᱟᱵᱚ ᱵᱤᱥᱲᱤᱭᱮᱜᱼᱟ ᱵᱚ᱾ ᱤᱨ, ᱚ, ᱚᱝ, ᱨᱚᱝ, ᱟᱨ ᱱᱚᱣᱟ ᱦᱩᱭᱱᱟ ᱨᱚ᱾ ᱮᱱᱠᱷᱟᱱ ᱨᱚᱝ, ᱨᱚ, ᱚᱨᱚᱝ, ᱨᱚᱝ, ᱨᱚ, ᱚᱨᱚᱝ, ᱨᱚᱝ, ᱨᱚ, ᱚᱨᱚᱝ᱾ ᱦᱮᱸ ᱥᱮ? ᱱᱚᱝᱠᱟ ᱜᱮ ᱟᱹᱰᱤ ᱟᱭᱢᱟ ᱥᱚᱢᱵᱟᱫ ᱢᱮᱱᱟᱜ ᱟᱠᱟᱫ᱾ ᱵᱷᱤᱰᱤᱭᱳ ᱟᱹᱰᱤ ᱡᱷᱟᱹᱞᱚᱜ ᱠᱟᱱᱟ ᱯᱟᱞᱮᱱ᱾ ᱦᱮᱸ ᱥᱮ? ᱡᱩᱫᱤ ᱡᱟᱦᱟᱱᱟᱜ ᱞᱟᱹᱭ ᱠᱚᱨᱮ ᱮᱴᱠᱮᱴᱚᱬᱮ ᱠᱟᱱ ᱠᱷᱟᱱ ᱠᱚᱢᱮᱱᱴ ᱫᱟᱨᱟᱭ ᱛᱮ ᱵᱟᱲᱟᱭ ᱦᱚᱪᱚ ᱛᱟᱵᱚᱱ ᱯᱮ᱾ ᱟᱨ ᱧᱮᱞᱟᱵᱚ, ᱦᱮᱸ ᱥᱮ? ᱡᱩᱫᱤ ᱵᱟᱯᱮ ᱵᱩᱡᱷᱟᱹᱣ ᱟᱠᱟᱫ, ᱵᱤᱥᱛᱟᱨ ᱧᱚᱜ ᱛᱮ ᱟᱨᱦᱚᱸ ᱵᱷᱤᱰᱤᱭᱳ ᱟᱹᱜᱩ ᱨᱮᱱᱟᱜ ᱤᱧ ᱪᱮᱥᱴᱟᱭᱟ᱾ ᱛᱚᱵᱮ ᱛᱮᱦᱮᱧ ᱫᱚ ᱤᱱᱠᱟᱹ ᱜᱮ, ᱤᱱᱠᱟᱹ ᱠᱟᱜᱼᱟ ᱵᱚᱱ᱾ ᱱᱮᱠᱥᱴ ᱯᱟᱨᱴ ᱨᱮᱵᱚᱱ ᱧᱮᱞᱟ, ᱚ ᱛᱮᱵᱚᱱ ᱧᱮᱞ ᱠᱟᱜᱼᱟ, ᱛᱤᱱᱟᱹᱜ ᱜᱟᱱ ᱵᱩᱡᱷᱟᱹᱣ ᱟᱠᱟᱫ ᱜᱮᱭᱟ ᱵᱚ ᱯᱟᱞᱮᱱ, ᱦᱮᱸ ᱥᱮ? ᱤᱱᱟᱹ ᱯᱚᱨᱮ ᱟ ᱛᱮᱵᱚᱱ ᱧᱮᱞᱟ, ᱦᱮᱸ ᱥᱮ? ᱚ ᱛᱮᱢᱟ ᱦᱩᱭᱱᱟ ᱟ ᱛᱮ, ᱤᱱᱟᱹ ᱯᱚᱨᱮ ᱤ ᱛᱮᱵᱚᱱ ᱧᱮᱞᱟ, ᱩ ᱛᱮ, ᱮ ᱛᱮ, ᱳ ᱛᱮ, ᱦᱮᱸ ᱥᱮ? ᱱᱚᱣᱟ ᱫᱚ ᱯᱟᱲᱦᱟᱣ ᱵᱩᱡᱷᱟᱹᱣ ᱞᱟᱹᱜᱤᱫ ᱚᱠᱟ ᱞᱮᱠᱟ ᱥᱟᱵᱟᱫ ᱠᱚ ᱚᱠᱟ ᱞᱮᱠᱟ ᱵᱚ ᱯᱟᱲᱦᱟᱣᱟ, ᱛᱚᱵᱮ ᱢᱤᱫ ᱫᱷᱟᱣ ᱵᱚ ᱯᱟᱲᱦᱟᱣ ᱟᱸᱡᱚᱢ ᱠᱟᱜ ᱞᱮᱠᱟ ᱪᱚᱞᱚ᱾ ᱚᱛ, ᱚᱜ, ᱚᱝ, ᱚᱞ, ᱚᱠ, ᱚᱡ, ᱚᱢ, ᱚ, ᱚᱥ, ᱚᱦ, ᱚᱧ, ᱚᱨ, ᱚᱪ, ᱚᱛ, ᱚᱬ, ᱚᱭ, ᱚᱯ, ᱚᱰ, ᱚᱱ, ᱚᱲ, ᱚᱴ, ᱚᱯ, ᱚᱝ, ᱚᱦ᱾ ᱦᱮᱸ ᱥᱮ? ᱱᱚᱣᱟ ᱡᱩᱫᱤ ᱵᱚ ᱩᱞᱴᱟᱹᱭᱟ, ᱚᱛ, ᱚᱛᱚ, ᱚᱜ, ᱚᱜᱚ, ᱚᱝ, ᱚᱝᱚ, ᱚᱞ, ᱚᱞᱚ, ᱟᱠ ᱚᱠ, ᱟᱡ ᱚᱡ, ᱟᱢ ᱚᱢ, ᱟᱣ ᱚᱣ, ᱤᱥ ᱚᱥ, ᱤᱦ ᱚᱦ, ᱤᱧ ᱚᱧ, ᱤᱨ ᱚᱨ, ᱩᱪ ᱚᱪ, ᱩᱫ ᱚᱫ, ᱩᱬ ᱚᱬ, ᱩᱭ ᱚᱭ, ᱮᱯ ᱚᱯ, ᱮᱰ ᱚᱰ, ᱮᱱ ᱚᱱ, ᱮᱲ ᱚᱲ, ᱚᱴ ᱚᱰ, ᱚᱯ ᱚᱵ, ᱚᱝ ᱚᱝ, ᱚᱦ ᱚᱦ᱾ ᱦᱮᱸ ᱥᱮ, ᱚᱱᱠᱟ ᱯᱟᱲᱦᱟᱜ ᱠᱟᱱᱟ᱾ ᱛᱚᱵᱮ ᱱᱚᱰᱮ ᱦᱚᱸ ᱯᱟᱲᱦᱟᱣ ᱫᱟᱲᱮᱭᱟᱜ ᱠᱟᱱᱟ ᱚᱞ ᱚᱜ, ᱚᱞ ᱚᱜ, ᱚᱞᱚᱜ᱾ ᱦᱮᱸ ᱥᱮ, ᱚᱞᱚᱜ᱾ ᱮᱱᱠᱷᱟᱱ ᱱᱚᱣᱟ ᱵᱚ ᱡᱩᱫᱤ ᱵᱚ ᱵᱷᱮᱜᱟᱨ ᱵᱷᱮᱜᱟᱨᱮᱜᱼᱟ, ᱚᱞ ᱚᱞ ᱚᱜ ᱞᱚᱜ ᱞᱚ, ᱚᱞᱚᱜ ᱞᱚᱜ, ᱱᱚᱣᱟ ᱦᱩᱭᱱᱟ ᱪᱮᱫ? ᱚᱞ ᱚᱞᱚᱜ, ᱞᱚᱜ ᱦᱩᱭᱱᱟ ᱟᱨ ᱞᱚ᱾ ᱪᱮᱫ ᱦᱩᱭᱱᱟ? ᱞᱚᱜ ᱞᱚ, ᱚᱞᱚᱜ ᱚᱞᱚᱜ, ᱚᱞ ᱚᱜ, ᱚᱞᱚᱜ᱾ ᱢᱟᱱᱮ ᱵᱩᱡᱷᱟᱹᱣ ᱯᱮ ᱡᱟᱦᱟᱸ ᱞᱮᱠᱟ ᱨᱮᱜᱮ᱾ ᱟᱯᱮ ᱛᱮᱫ ᱛᱮ ᱧᱮᱞ ᱯᱮ, ᱚᱞ ᱚᱞᱚᱜ, ᱚᱞᱚᱜ ᱚᱞᱚᱜ᱾ ᱚᱠ ᱚᱭ ᱠᱚᱭ, ᱚᱠᱚᱭ, ᱦᱮᱸ ᱥᱮ, ᱠᱚᱭ ᱠᱚ᱾ ᱚᱱᱠᱟᱜᱮ ᱚᱰ ᱚᱨ ᱚᱝ, ᱚᱨᱚᱝ, ᱨᱚᱝ ᱨᱚ᱾ ᱱᱚᱰᱮ ᱡᱮᱢᱚᱱ ᱟᱯᱮ ᱯᱟᱲᱦᱟᱣ ᱵᱩᱡᱷᱟᱹᱣ ᱞᱟᱹᱜᱤᱫ ᱦᱟᱸᱜ ᱣᱟᱨᱰ ᱤᱧ ᱚᱞ ᱞᱮᱫᱟ, ᱢᱟᱱᱮ ᱯᱟᱲᱦᱟᱣ ᱵᱩᱡᱷᱟᱹᱣ ᱢᱟ, ᱢᱟᱱᱮ ᱚᱠᱟ ᱞᱮᱠᱟ ᱪᱮᱫ ᱞᱮᱠᱟ ᱯᱟᱲᱦᱟᱣ ᱟᱵᱚ ᱚᱱᱟ ᱵᱩᱡᱷᱟᱹᱣ ᱦᱚᱪᱚ ᱞᱟᱹᱜᱤᱫ᱾ ᱚᱱᱟ ᱪᱮᱫ ᱦᱮᱱᱟᱜ? ᱚᱰ ᱚᱠ᱾ ᱱᱚᱰᱮ ᱡᱮᱢᱚᱱ ᱚᱰ, ᱚᱰ ᱨᱮ ᱱᱚᱰᱮ ᱢᱤᱫᱴᱟᱝ ᱥᱟᱵᱟᱫ ᱫᱚ ᱢᱟᱱᱮ ᱚᱰ, ᱱᱚᱣᱟ ᱦᱩᱭᱱᱟ ᱚᱠ, ᱱᱚᱣᱟ ᱦᱟᱛᱟᱣ ᱠᱟᱱᱟ ᱮᱱᱠᱷᱟᱱ ᱪᱮᱫ ᱦᱩᱭᱱᱟ? ᱚᱰ ᱚᱠ᱾ ᱚᱱᱠᱟᱜᱮ ᱟᱹᱰᱤ ᱥᱟᱵᱟᱫ ᱢᱮᱱᱟᱜᱼᱟ᱾ ᱛᱚᱵᱮ ᱟᱯᱮ ᱠᱷᱚᱱ ᱠᱚᱢᱮᱱᱴ ᱫᱟᱨᱟᱭ ᱛᱮ ᱱᱤᱭᱟᱹ ᱵᱟᱲᱟᱭ ᱦᱚᱪᱚ ᱛᱟᱵᱚᱱ ᱯᱮ᱾ ᱟᱯᱮ ᱢᱤᱫᱴᱟᱝ ᱴᱟᱥᱠ ᱤᱧ ᱮᱢᱟ ᱯᱮ ᱠᱟᱱᱟ, ᱱᱚᱣᱟ ᱵᱷᱤᱛᱤᱨ ᱠᱷᱚᱱ ᱟᱯᱮ ᱡᱟᱦᱟᱸᱭ ᱮᱦᱚᱵ ᱠᱷᱚᱱ ᱢᱩᱪᱟᱹᱫ ᱦᱟᱹᱵᱤᱡ ᱯᱮ ᱧᱮᱞᱮᱜᱼᱟ, ᱟᱹᱰᱤ ᱟᱭᱢᱟ ᱥᱟᱨᱦᱟᱣ ᱧᱮᱞ ᱞᱟᱹᱜᱤᱫ, ᱪᱮᱫᱟᱜ ᱪᱮᱫᱚᱜ ᱨᱮᱱᱟᱜ ᱤᱪᱪᱷᱟᱹ ᱢᱮᱱᱟᱜ ᱛᱟᱯᱮ ᱜᱮᱭᱟ, ᱦᱮᱸ ᱥᱮ? ᱟᱨ ᱟᱯᱮ ᱱᱤᱭᱟᱹ ᱠᱚᱢᱮᱱᱴ ᱫᱟᱨᱟᱭ ᱛᱮ ᱵᱟᱲᱟᱭ ᱦᱚᱪᱚᱧ ᱯᱮ, ᱱᱚᱝᱠᱟᱱᱟᱜ ᱱᱚᱜᱼᱚᱭ ᱡᱟᱦᱟᱸᱧ ᱚᱞ ᱟᱠᱟᱫᱟ, ᱚᱛ ᱠᱷᱚᱱ ᱚᱦ ᱫᱷᱟᱹᱵᱤᱡ, ᱱᱚᱰᱮ ᱟᱯᱮ ᱢᱚᱬᱮ ᱜᱚᱴᱟᱝ, ᱠᱚᱢ ᱥᱮ ᱠᱚᱢ ᱢᱚᱬᱮ ᱜᱚᱴᱟᱝ, ᱢᱚᱬᱮ ᱜᱚᱴᱟᱝ ᱟᱯᱮ ᱥᱟᱵᱟᱫ ᱚᱞ ᱠᱟᱛᱮ ᱠᱚᱢᱮᱱᱴ ᱨᱮ ᱮᱢᱟᱹᱧ ᱛᱟᱵᱚᱱ ᱯᱮ᱾ ᱮᱱᱠᱷᱟᱱ ᱤᱧᱤᱧ ᱴᱷᱤᱠᱟᱹᱭᱟ ᱡᱮ ᱵᱟᱝᱟ, ᱪᱮᱫᱚᱜ ᱨᱮᱱᱟᱜ ᱤᱪᱪᱷᱟᱹ ᱢᱮᱱᱟᱜ ᱛᱟᱵᱚᱱ ᱜᱮᱭᱟ, ᱦᱮᱸ ᱥᱮ? ᱛᱚᱵᱮ ᱪᱚᱞᱚ, ᱟᱨᱦᱚᱸ ᱱᱮᱠᱥᱴ ᱵᱷᱤᱰᱤᱭᱳ ᱨᱮᱵᱚᱱ ᱧᱟᱯᱟᱢᱟ ᱟ ᱤᱫᱤ ᱠᱟᱛᱮ᱾ ᱢᱮᱱᱠᱷᱟᱱ ᱟᱨ ᱢᱤᱫᱴᱟᱝ ᱠᱟᱛᱷᱟ ᱩᱭᱦᱟᱹᱨᱚᱜ ᱠᱟᱱᱟ, ᱟᱵᱚ ᱡᱟᱦᱟᱸ ᱫᱩᱜᱤᱭᱟᱜ ᱥᱮᱨᱮᱧ ᱵᱚᱱ ᱧᱮᱞᱮᱫ ᱛᱟᱦᱮᱱᱟ, ᱚᱱᱟ ᱨᱮᱦᱚᱸ ᱟᱹᱰᱤ ᱟᱭᱢᱟ ᱫᱩᱞᱟᱹᱲ ᱯᱮ ᱮᱢ ᱠᱮᱜᱼᱟ, ᱦᱮᱸ ᱥᱮ? ᱛᱚᱵᱮ ᱢᱤᱫᱴᱟᱝ ᱠᱟᱛᱷᱟ ᱱᱤᱭᱟᱹ ᱠᱟᱱᱟ, ᱫᱩᱜᱤᱭᱟᱜ ᱥᱮᱨᱮᱧ ᱯᱚᱨᱮ ᱦᱤᱛᱟᱹᱞ ᱱᱮᱦᱚᱨ ᱢᱮᱱᱟᱜ ᱟᱠᱟᱫᱟ᱾ ᱟᱫᱚ ᱦᱤᱛᱟᱹᱞ ᱱᱮᱦᱚᱨ ᱫᱚ ᱟᱯᱮ ᱜᱮ ᱠᱩᱞᱤᱭᱮᱫ ᱯᱮᱭᱟᱹᱧ, ᱦᱤᱛᱟᱹᱞ ᱱᱮᱦᱚᱨ ᱫᱚ ᱢᱤᱫᱴᱟᱝ ᱯᱚᱛᱚᱵ ᱠᱟᱱᱟ, ᱟᱹᱰᱤ ᱥᱟᱺᱜᱤᱧ ᱡᱷᱟᱹᱞ ᱜᱮᱭᱟ᱾ ᱟᱫᱚ ᱱᱚᱣᱟ ᱫᱚ ᱯᱟᱨᱴ ᱵᱟᱭ ᱯᱟᱨᱴ ᱤᱧ ᱟᱹᱜᱩᱭᱟ ᱥᱮ ᱢᱤᱫ ᱫᱷᱟᱣ ᱨᱮ ᱢᱤᱫᱴᱟᱝ ᱞᱚᱝ ᱵᱷᱤᱰᱤᱭᱳᱧ ᱵᱮᱱᱟᱣᱟ, ᱦᱮᱸ ᱥᱮ? ᱱᱚᱣᱟ ᱤᱧ ᱠᱚᱢᱮᱱᱴ ᱫᱟᱨᱟᱭ ᱛᱮ ᱵᱟᱲᱟᱭ ᱦᱚᱪᱚᱧ ᱛᱟᱵᱚᱱ ᱯᱮ᱾ ᱛᱚᱵᱮ ᱪᱚᱞᱚ, ᱵᱷᱤᱰᱤᱭᱳ ᱟᱹᱰᱤ ᱡᱳᱨ ᱡᱷᱟᱹᱞᱩᱜ ᱠᱟᱱᱟ, ᱡᱮᱞᱮᱧᱚᱜ ᱠᱟᱱᱟ ᱯᱟᱞᱮ᱾ ᱛᱚᱵᱮ ᱡᱚᱛᱚ ᱠᱚ ᱡᱚᱦᱟᱨ, ᱫᱚᱦᱲᱟ ᱛᱮ ᱦᱤᱨᱞᱟᱹ ᱢᱟᱨᱟᱝ ᱵᱩᱨᱩ ᱡᱚᱦᱟᱨ᱾